ᱛᱮᱦᱮᱧ ᱟᱯᱮ ᱨᱮᱱ ᱟᱹᱰᱤ ᱠᱚ ᱨᱟᱸᱜᱟᱣᱼᱟ, ᱢᱮᱱᱠᱷᱟᱱ ᱟᱢ, ᱟᱭᱢᱟ ᱡᱚᱦᱟᱨ ᱡᱚᱛᱚ ᱤᱧ ᱨᱮᱱ ᱯᱷᱮᱱᱥ ᱠᱚ, ᱡᱚᱛᱚ ᱦᱚᱲ ᱵᱚ ᱵᱟᱲᱟᱭ ᱞᱮᱠᱟ, 9162, 916᱾ ᱛᱚ ᱜᱟᱛᱮ ᱠᱚ, ᱱᱚᱸᱰᱮᱧ ᱦᱮᱡ ᱟᱠᱟᱱᱟ ᱛᱮᱦᱮᱧ ᱫᱚ, ᱱᱚᱸᱰᱮ ᱰᱟᱸᱜᱟᱯᱟᱲᱟ ᱪᱚᱠ ᱤᱧ ᱦᱮᱡ ᱟᱠᱟᱱᱟ, ᱦᱟᱹᱴᱭᱟᱹ ᱛᱟᱦᱮᱸ ᱠᱟᱱᱟ᱾ ᱟᱫᱚ ᱱᱚᱛᱮ ᱫᱟᱬᱟ ᱵᱟᱲᱟᱭ ᱱᱤᱛᱚᱜ ᱪᱚᱠ ᱥᱮᱫ ᱤᱧ ᱦᱮᱡ ᱟᱠᱟᱱᱟ᱾ ᱟᱫᱚ ᱱᱚᱸᱰᱮ ᱟᱵᱚᱨᱮᱱ ᱯᱷᱮᱵᱟᱨᱮᱴ, ᱟᱵᱚᱨᱮᱱ ᱦᱤᱨᱳ ᱢᱮᱱᱟᱭ ᱛᱟᱵᱚᱱᱟ, ᱮᱠᱴᱚᱨ ᱢᱮᱱᱟᱭ ᱛᱟᱵᱚᱱᱟ, ᱡᱚᱱᱛᱩ ᱥᱟᱨ᱾ ᱟᱫᱚ ᱩᱱᱤ ᱥᱟᱞᱟᱜ ᱜᱮ ᱢᱤᱫ ᱵᱟᱨ ᱠᱟᱛᱷᱟ ᱵᱚᱱ ᱜᱟᱞᱢᱟᱨᱟᱜᱼᱟ᱾ ᱟᱨ ᱱᱚᱸᱰᱮ ᱢᱮᱱᱟᱭ ᱛᱟᱵᱚᱱᱟ᱾ ᱛᱚ ᱡᱚᱦᱟᱨ ᱜᱮ ᱥᱟᱨ᱾ ᱡᱚᱦᱟᱨ, ᱡᱚᱦᱟᱨ᱾ ᱟᱨ ᱪᱮᱫ ᱞᱮᱠᱟ, ᱱᱟᱯᱟᱭ ᱜᱮᱭᱟᱢ? ᱦᱮᱸ, ᱢᱚᱡᱽ ᱵᱟᱲᱟ ᱜᱮ᱾ ᱟᱯᱮ ᱠᱚᱜᱮ ᱪᱮᱫ ᱞᱮᱠᱟ? ᱦᱮᱸ, ᱟᱞᱮ ᱦᱚᱸ ᱢᱚᱡᱽ ᱜᱮ ᱢᱮᱱᱟᱜ ᱞᱮᱭᱟ᱾ ᱟᱨ ᱛᱚᱵᱮ ᱪᱮᱫ ᱠᱚ ᱱᱤᱛᱚᱜ ᱠᱟᱹᱢᱤ ᱪᱟᱞᱟᱜ ᱠᱟᱱᱟ ᱮᱞᱵᱟᱢ ᱠᱚ ᱨᱮᱭᱟᱜ? ᱮᱞᱵᱟᱢ ᱠᱚ ᱨᱮᱭᱟᱜ ᱫᱚ ᱱᱤᱛᱚᱜ ᱫᱚ ᱮᱭᱥᱮ ᱯᱞᱮᱱᱤᱝ ᱜᱮ ᱢᱮᱱᱟᱜᱼᱟ ᱱᱟᱦᱟᱜ᱾ ᱵᱟᱝ ᱮᱦᱚᱵ ᱟᱠᱟᱱᱟ, ᱥᱚᱦᱨᱟᱭ ᱠᱚᱨᱮᱱᱟᱜ ᱫᱚ ᱦᱩᱭ ᱯᱟᱨᱚᱢ ᱮᱱᱟ᱾ ᱟᱪᱪᱷᱟ᱾ ᱦᱮᱸ, ᱱᱤᱛᱚᱜ ᱫᱚ ᱢᱚᱡᱽ ᱯᱞᱮᱱᱤᱝ ᱢᱮᱱᱟᱜᱼᱟ, ᱚᱠᱟ ᱫᱚ ᱦᱟᱱᱟ ᱥᱚᱦᱚᱨᱜᱟᱸᱣ ᱱᱟᱠᱷᱟ ᱠᱷᱚᱡ, ᱦᱮᱸ, ᱯᱞᱟᱥ ᱟᱯᱱᱟᱨ ᱯᱚᱧᱪᱟᱭᱮᱛ ᱮᱞᱟᱠᱟ ᱨᱮᱦᱚᱸ ᱢᱮᱱᱟᱜᱼᱟ᱾ ᱟᱨ ᱵᱟᱫ ᱵᱟᱹᱠᱤ ᱫᱚ ᱱᱤᱛᱚᱜ ᱫᱚ ᱥᱠᱩᱞ ᱠᱚᱨᱮᱱᱟᱜ ᱟᱹᱰᱤ ᱡᱳᱨᱥᱳᱨ ᱛᱮ ᱯᱨᱚᱪᱟᱨ ᱠᱚ ᱪᱟᱞᱟᱜ ᱠᱟᱱᱟ, ᱮᱰᱢᱤᱥᱚᱱ ᱠᱚ ᱮᱦᱚᱵ ᱨᱮᱭᱟᱜ ᱠᱟᱱᱟ, ᱚᱱᱟ ᱠᱚᱜᱮ᱾ ᱟᱨ ᱱᱟᱭᱤᱴ ᱯᱨᱳᱜᱨᱟᱢ ᱚᱠᱟ ᱠᱚᱨᱮ ᱢᱮᱱᱟᱜ ᱛᱟᱢᱟ? ᱱᱟᱭᱤᱴ ᱯᱨᱳᱜᱨᱟᱢ ᱫᱚ ᱱᱟᱦᱟᱜ ᱦᱟᱱᱟ ᱱᱮᱯᱟᱞ ᱯᱟᱦᱴᱟ ᱢᱮᱱᱟᱜᱼᱟ ᱱᱟᱦᱟᱜ᱾ ᱦᱮᱸ, ᱟᱨ ᱠᱚᱱᱯᱷᱟᱨᱢ ᱞᱮᱱ ᱠᱷᱟᱡ ᱫᱚ ᱱᱟᱦᱟᱜ ᱵᱟᱰᱟᱭᱚᱜ ᱜᱮᱭᱟ᱾ ᱦᱮᱸ, ᱟᱫᱚ ᱠᱚᱱᱯᱷᱟᱨᱢ ᱡᱟᱦᱟᱸ ᱦᱩᱭᱮᱱ, ᱦᱮᱸ, ᱡᱚᱛᱚ ᱦᱚᱲ ᱵᱚ ᱵᱟᱰᱟᱭ ᱧᱟᱢ ᱜᱮᱭᱟ᱾ ᱟᱨ ᱵᱮᱥ ᱜᱮ ᱦᱩᱭ ᱪᱟᱞᱟᱜ ᱠᱟᱱᱟ ᱱᱤᱛ ᱦᱟᱹᱵᱤᱡ ᱚᱠᱟ ᱯᱨᱳᱜᱨᱟᱢ ᱦᱩᱭ ᱟᱠᱟᱱ, ᱟᱹᱰᱤ ᱵᱮᱥ ᱜᱮ ᱢᱮᱱᱟᱜᱼᱟ᱾ ᱟᱨ ᱱᱤᱛᱚᱜ ᱱᱟᱦᱟᱜ ᱦᱤᱡᱩᱜ ᱠᱟᱱ ᱫᱤᱱ ᱨᱮ ᱪᱮᱫ ᱠᱚ ᱱᱤᱛᱚᱜ ᱮᱞᱵᱟᱢ ᱨᱮᱭᱟᱜ ᱠᱟᱹᱢᱤ ᱪᱟᱞᱟᱜ ᱠᱟᱱ ᱛᱟᱢᱟ? ᱮᱞᱵᱟᱢ ᱨᱮᱭᱟᱜ ᱫᱚ ᱦᱟᱞᱟᱝᱠᱤ ᱱᱤᱛᱚᱜ ᱢᱟ ᱥᱮᱨᱮᱧ ᱠᱚ ᱤᱧ ᱜᱤᱧ ᱚᱞ ᱮᱫᱟ᱾ ᱦᱮᱸ, ᱟᱨ ᱠᱷᱟᱥ ᱠᱟᱨᱛᱮ ᱱᱤᱛᱚᱜ ᱫᱚ ᱥᱠᱩᱞ ᱠᱚᱨᱮᱱᱟᱜ ᱯᱨᱚᱪᱟᱨ ᱜᱮ ᱡᱟᱹᱥᱛᱤ ᱪᱟᱞᱟᱜ ᱠᱟᱱᱟ᱾ ᱦᱮᱸ, ᱚᱱᱮ ᱠᱚ ᱢᱮᱱ ᱟᱠᱟᱫ ᱞᱮᱠᱟ, ᱢᱤᱫᱴᱮᱡ ᱥᱠᱩᱞ ᱨᱮᱭᱟᱜ ᱯᱨᱚᱪᱟᱨ ᱨᱮᱯᱮ ᱟᱸᱡᱚᱢ ᱧᱟᱢᱟ ᱱᱟᱦᱟᱜ, "ᱥᱟᱵ ᱛᱟᱢ ᱵᱟᱹᱵᱩ ᱠᱟᱹᱞᱤ ᱠᱚᱞᱚᱢ, ᱥᱟᱵ ᱛᱟᱢ ᱵᱟᱹᱵᱩ ᱠᱟᱹᱞᱤ ᱠᱚᱞᱚᱢ, ᱥᱠᱩᱞ ᱮᱦᱚᱵ ᱢᱮ ᱵᱟᱹᱵᱩ ᱵᱚᱞᱚᱱ, ᱵᱮᱱᱟᱜ ᱟᱢ ᱵᱟᱹᱵᱩ SPDC, ᱟᱨ ᱡᱩᱫᱤ ᱵᱟᱢ ᱯᱟᱲᱦᱟᱣ ᱞᱮᱱᱠᱷᱟᱡ ᱪᱟᱯᱚᱭ ᱦᱩᱭᱩᱜ ᱛᱟᱢᱟ ᱱᱟᱦᱮᱞ ᱥᱤ᱾" ᱟᱫᱚ ᱱᱚᱜᱼᱚᱭ ᱱᱚᱝᱠᱟ ᱟᱹᱰᱤ ᱞᱟᱴᱟᱜ ᱡᱩᱛᱟᱹ ᱯᱨᱚᱪᱟᱨ ᱪᱟᱞᱟᱜ ᱠᱟᱱᱟ᱾ ᱚᱱᱟ ᱫᱚᱯᱮ ᱟᱸᱡᱚᱢ ᱧᱟᱢᱟ ᱦᱟᱸᱜ, ᱢᱤᱫᱴᱤᱡ ᱥᱠᱩᱞ ᱵᱟᱵᱚᱫ ᱯᱨᱚᱪᱟᱨ ᱦᱩᱭ ᱪᱩᱠᱟᱹᱣ ᱠᱟᱱᱟ᱾ ᱟᱨ ᱟᱢᱨᱮᱱ ᱟᱭᱢᱟ ᱰᱷᱮᱨ ᱯᱷᱮᱱᱥ ᱢᱮᱱᱟᱜ ᱠᱚᱣᱟ, ᱟᱫᱚ ᱩᱱᱠᱩ ᱠᱚ ᱞᱟᱹᱜᱤᱫ ᱢᱤᱫ ᱵᱟᱨ ᱢᱮᱥᱮᱡᱽ ᱡᱟᱦᱟᱱᱟᱜ? ᱟᱹᱰᱤ ᱟᱭᱢᱟ ᱡᱚᱦᱟᱨ ᱡᱚᱛᱚ ᱤᱧ ᱨᱮᱱ ᱯᱷᱮᱱᱥ ᱠᱚ, ᱟᱨ ᱡᱚᱛᱚ ᱛᱤᱱᱟᱹᱜ ᱤᱧ ᱠᱚ ᱠᱩᱥᱤᱭᱟᱹᱧ ᱠᱟᱱ ᱠᱚ, ᱢᱤᱢᱤᱫ ᱦᱚᱲᱤᱧ ᱥᱟᱨᱦᱟᱣ ᱡᱚᱦᱟᱨ ᱟᱯᱮ ᱠᱟᱱᱟ᱾ ᱵᱚᱞᱮ, ᱚᱠᱟᱴᱟᱜ ᱨᱟᱹᱥᱠᱟᱹ ᱢᱮᱱᱟᱜᱼᱟ, ᱚᱱᱟ ᱨᱟᱹᱥᱠᱟᱹ ᱫᱚ ᱵᱟᱝ ᱪᱟᱵᱟ ᱜᱚᱫᱚᱜᱼᱟ, ᱟᱨ ᱩᱢᱮᱨ ᱫᱚ ᱵᱟᱭ ᱵᱟᱲᱟᱭᱟ ᱚᱱᱟ ᱨᱟᱹᱥᱠᱟᱹ ᱨᱮᱭᱟᱜ ᱫᱚ᱾ ᱟᱫᱚ ᱚᱱᱟᱛᱮ ᱛᱤᱱᱟᱹᱜ ᱯᱷᱮᱱᱥ ᱠᱚ ᱢᱮᱱᱟᱜ ᱯᱮᱭᱟ, ᱟᱹᱰᱤ ᱨᱟᱹᱥᱠᱟᱹ ᱛᱮ ᱨᱟᱹᱥᱠᱟᱹᱜ ᱛᱟᱵᱚᱱ ᱯᱮ, ᱟᱨ ᱡᱮᱢᱚᱱ ᱚᱱᱠᱟ ᱜᱮ ᱜᱷᱟᱨᱚᱸᱡᱽ ᱥᱟᱶ ᱥᱚᱸᱜᱮ ᱛᱮ ᱟᱯᱮᱭᱟᱜ ᱠᱟᱹᱢᱤ ᱦᱚᱸᱯᱮ ᱞᱟᱦᱟ ᱤᱫᱤ ᱫᱟᱲᱮᱭᱟᱜ ᱛᱟᱵᱚᱱ᱾ ᱤᱧᱟᱹᱜ ᱥᱩᱵᱷ ᱥᱟᱸᱫᱮᱥ ᱫᱚ ᱱᱚᱣᱟ ᱜᱤᱧ ᱮᱢᱟᱵᱚᱱ ᱠᱟᱱᱟ᱾ ᱟᱪᱪᱷᱟ, ᱟᱢ ᱥᱮᱨᱮᱧ ᱠᱚᱢ ᱚᱞ ᱮᱫᱟ, ᱟᱫᱚ ᱟᱜᱟᱨ ᱟᱢᱟᱜ ᱚᱠᱚᱭ ᱠᱚ ᱯᱨᱚᱰᱭᱩᱥᱟᱨ ᱢᱮᱱᱟᱜ ᱠᱚᱣᱟ, ᱩᱱᱠᱩ ᱵᱚᱞᱮ ᱟᱢᱟᱜ ᱥᱮᱨᱮᱧ ᱠᱚ ᱢᱮᱱ ᱠᱷᱟᱡ ᱫᱚ ᱪᱮᱫ ᱞᱮᱠᱟ ᱛᱮᱠᱚ ᱧᱟᱢ ᱫᱟᱲᱮ ᱠᱮᱭᱟ? ᱩᱱᱠᱩ ᱵᱚᱞᱮ ᱠᱚ ᱢᱮᱱ ᱠᱷᱟᱡ ᱯᱟᱥᱮᱡ ᱟᱢᱟᱜ ᱥᱮᱨᱮᱧ ᱨᱮ ᱟᱞᱮ ᱥᱮᱨᱮᱧᱟ, ᱯᱨᱚᱰᱭᱩᱥᱟᱨ ᱠᱚ ᱥᱮ ᱰᱟᱭᱨᱮᱠᱴᱚᱨ ᱠᱚ ᱪᱮᱫ ᱞᱮᱠᱟ ᱠᱚ ᱡᱳᱜᱟᱡᱳᱜᱽ ᱠᱮᱭᱟ ᱟᱢ ᱥᱟᱞᱟᱜ? ᱰᱟᱭᱨᱮᱠᱴ ᱤᱧ ᱛᱩᱞᱩᱡ ᱠᱚᱱᱴᱟᱠᱴ ᱦᱚᱸ ᱦᱩᱭ ᱫᱟᱲᱮᱭᱟᱜᱼᱟ᱾ ᱟᱫᱚ ᱤᱧᱟᱹᱜ ᱱᱚᱢᱵᱚᱨ ᱢᱟ ᱟᱭᱢᱟ ᱦᱚᱲ ᱴᱷᱮᱡ ᱢᱮᱱᱟᱜ ᱜᱮᱭᱟ᱾ ᱰᱟᱭᱨᱮᱠᱴ ᱠᱚᱱᱴᱟᱠᱴ ᱠᱟᱛᱮ ᱫᱚ ᱱᱚᱣᱟ ᱦᱩᱭᱩᱜᱼᱟ ᱡᱮ ᱤᱧ ᱟᱨᱦᱚᱸ ᱰᱟᱭᱨᱮᱠᱥᱚᱱ ᱤᱧ ᱡᱩᱴᱤᱡ ᱟᱠᱚᱣᱟ, ᱦᱮᱸ, ᱥᱮ ᱟᱨᱦᱚᱸ ᱚᱱᱟ ᱥᱮᱨᱮᱧ ᱨᱮᱭᱟᱜ ᱢᱟᱱᱮᱧ ᱞᱟᱹᱭ ᱡᱩᱴᱤᱡ ᱟᱠᱚᱣᱟ᱾ ᱟᱫᱚ ᱚᱱᱟᱛᱮ ᱟᱨᱦᱚᱸ ᱯᱚᱲᱦᱚᱱᱟᱜ ᱜᱮ ᱦᱩᱭᱩᱜ ᱛᱟᱠᱚᱣᱟ, ᱡᱟᱦᱟᱸᱭ ᱡᱩᱫᱤ ᱚᱱᱠᱟ ᱠᱚ ᱢᱚᱱᱮ ᱢᱩᱨᱩᱠᱮᱫ ᱠᱟᱱ ᱠᱷᱟᱡ᱾ ᱦᱮᱸ, ᱟᱫᱚ ᱚᱱᱟᱛᱮ ᱤᱧᱟᱹᱜ ᱱᱚᱢᱵᱚᱨ ᱚᱱᱮ ᱵᱟᱲᱟᱭ ᱞᱮᱠᱟ, ᱡᱚᱛᱚ ᱦᱚᱲ ᱵᱚ ᱵᱟᱲᱟᱭ ᱞᱮᱠᱟ, 9162644315, 9162644315᱾ ᱱᱚᱣᱟ ᱱᱚᱢᱵᱚᱨ ᱫᱚ ᱦᱳᱣᱟᱴᱥᱮᱯ ᱱᱚᱢᱵᱚᱨ ᱦᱚᱸ ᱠᱟᱱᱟ᱾ ᱚᱱᱟᱛᱮ ᱡᱟᱦᱟᱸᱭ ᱜᱮ ᱡᱟᱦᱟᱱᱟᱜ ᱜᱚᱲᱚ ᱦᱟᱛᱟᱣ ᱠᱚ ᱢᱮᱱᱟ, ᱮᱠᱟᱞ ᱨᱮᱰᱤ ᱜᱮ ᱛᱟᱵᱚᱱᱟᱹᱧ᱾ ᱟᱨ ᱜᱚᱲᱚ ᱫᱚ ᱟᱭᱢᱟ ᱦᱚᱲᱤᱧ ᱮᱢ ᱟᱠᱟᱫ ᱠᱚᱛᱮ ᱮᱢᱚᱜ ᱨᱮᱜᱮᱧ ᱛᱟᱦᱮᱱᱟ᱾ ᱟᱭᱢᱟ ᱥᱟᱨᱦᱟᱣ᱾ ᱟᱪᱪᱷᱟ, ᱢᱤᱫᱴᱮᱡ ᱟᱢᱨᱮᱱ ᱯᱷᱮᱱᱥ ᱠᱚ ᱥᱮ ᱤᱧᱨᱮᱱ ᱥᱟᱵᱥᱠᱨᱟᱭᱵᱟᱨ ᱞᱟᱹᱜᱤᱫ ᱢᱤᱫᱴᱮᱡ ᱛᱷᱚᱲᱟ ᱜᱟᱱ ᱥᱟᱭᱨᱤ ᱨᱚᱲ ᱜᱚᱫ ᱠᱟᱜ ᱢᱮ, ᱪᱮᱫᱟᱜ ᱥᱮ ᱟᱹᱰᱤ ᱜᱮᱢ ᱯᱷᱮᱢᱟᱥᱟ ᱥᱟᱭᱨᱤ ᱨᱚᱲ ᱨᱮ᱾ ᱦᱮᱸ, ᱥᱟᱭᱨᱤ ᱫᱚ ᱱᱚᱝᱠᱟ ᱠᱟᱱᱟ, ᱵᱟᱰᱟᱭ ᱜᱤᱭᱟᱹᱧ ᱟᱯᱮ ᱨᱮᱱ ᱟᱹᱰᱤ ᱠᱚ ᱨᱟᱸᱜᱟᱣᱟ, ᱢᱮᱱᱠᱷᱟᱱ ᱟᱢᱮᱢ ᱴᱷᱤᱠ ᱜᱮ ᱠᱷᱟᱱ ᱮᱠᱟᱞ ᱵᱟᱢ ᱵᱷᱟᱜᱟᱣᱟ᱾ ᱵᱟᱰᱟᱭ ᱜᱤᱭᱟᱹᱧ ᱟᱯᱮ ᱨᱮᱱ ᱟᱹᱰᱤ ᱠᱚ ᱨᱟᱸᱜᱟᱣᱟ, ᱢᱮᱱᱠᱷᱟᱱ ᱟᱢᱮᱢ ᱴᱷᱤᱠ ᱜᱮ ᱠᱷᱟᱱ ᱮᱠᱟᱞ ᱵᱟᱢ ᱵᱷᱟᱜᱟᱣᱟ᱾ ᱦᱚᱲ ᱵᱷᱟᱵᱽᱱᱟ ᱦᱚᱪᱚ ᱞᱟᱹᱜᱤᱫ ᱛᱟᱨ ᱨᱮ ᱠᱤᱪᱨᱤᱡ ᱴᱟᱸᱜᱟᱣᱟ, ᱟᱨ ᱫᱟᱹᱢᱤ ᱫᱟᱹᱢᱤ ᱠᱤᱪᱨᱤᱡ ᱢᱟᱸᱜᱟᱣᱟ, ᱚᱱᱟ ᱛᱟᱨ ᱨᱮ ᱠᱤᱪᱨᱤᱡ ᱧᱮᱞᱛᱮ ᱦᱚᱲ ᱠᱚᱣᱟᱜ ᱢᱚᱱᱮ ᱦᱚᱸ ᱴᱟᱸᱜᱟᱣ ᱦᱤᱡᱩᱜᱼᱟ᱾ ᱟᱫᱚ ᱚᱱᱠᱟᱱᱟᱜ ᱢᱮᱱᱟᱜ ᱛᱟᱵᱚᱱᱟ ᱥᱟᱭᱨᱤ, ᱟᱨ ᱚᱱᱟ ᱫᱚ ᱤᱧᱟᱹᱜ ᱯᱩᱛᱷᱤ ᱡᱟᱦᱟᱸᱭ ᱯᱮ ᱯᱟᱲᱦᱟᱣ ᱠᱟᱜ ᱠᱷᱟᱡ ᱫᱩᱞᱟᱹᱲ ᱢᱟᱞᱟ ᱨᱮ ᱢᱮᱱᱟᱜᱼᱟ᱾ ᱟᱭᱢᱟ ᱥᱟᱨᱦᱟᱣ᱾ ᱴᱷᱤᱠ ᱜᱮᱭᱟ, ᱟᱫᱚ ᱤᱧ ᱨᱮᱱ ᱥᱟᱵᱥᱠᱨᱟᱭᱵᱟᱨ ᱠᱚ ᱟᱨ ᱵᱷᱤᱣᱟᱨᱥ ᱠᱚ ᱞᱟᱹᱜᱤᱫ ᱢᱤᱫ ᱵᱟᱨ ᱠᱟᱛᱷᱟ ᱱᱚᱣᱟ ᱪᱮᱱᱮᱞ ᱵᱟᱨᱮᱛᱮ ᱢᱮᱛᱟ ᱠᱚ ᱛᱟᱞᱟᱝ ᱢᱮ᱾ ᱟᱢᱟᱜ ᱪᱮᱱᱮᱞ ᱫᱚ ᱱᱟᱦᱟᱜ? ADF Santali blog channel ᱠᱟᱱᱟ᱾ ᱦᱮᱸ, ADF Santali blog channel ᱵᱟᱠᱷᱨᱟ ᱫᱮᱞᱟ ᱵᱚᱱ ᱡᱚᱛᱚ ᱦᱚᱲ ᱜᱚᱲᱚ ᱡᱚᱝᱟ ᱵᱚᱱ, ᱡᱮᱢᱚᱱ ᱱᱚᱣᱟ ADF channel ᱚᱠᱟ ᱵᱞᱚᱜ ᱪᱮᱱᱮᱞ ᱠᱟᱱᱟ, ᱱᱚᱣᱟ ᱡᱮᱢᱚᱱ ᱛᱤᱱᱟᱹᱜ ᱞᱟᱦᱟ ᱥᱮᱫ ᱨᱟᱠᱟᱵᱚᱜᱼᱟ, ᱚᱱᱠᱟ ᱜᱮ ᱟᱵᱚ ᱦᱚᱸ ᱨᱟᱹᱥᱠᱟᱹ ᱛᱮᱵᱚᱱ ᱯᱮᱨᱮᱡ ᱯᱩᱨᱚᱱᱚᱜᱼᱟ᱾ ᱟᱫᱚ ᱱᱚᱣᱟ ᱪᱮᱱᱮᱞ ᱜᱚᱲᱚᱣᱟᱜ ᱞᱟᱹᱜᱤᱫ ᱡᱚᱛᱚ ᱦᱚᱲᱤᱧ ᱥᱟᱨᱦᱟᱣ ᱡᱚᱦᱟᱨᱤᱧ ᱮᱢᱟᱵᱚᱱ ᱠᱟᱱᱟ, ᱟᱨ ᱟᱨᱚᱡᱽ ᱫᱟᱹᱧ ᱡᱮᱢᱚᱱ ᱱᱚᱣᱟ ᱪᱮᱱᱮᱞ ᱵᱚ ᱜᱚᱲᱚᱣᱟᱜ ᱢᱟ᱾ ᱴᱷᱤᱠ ᱜᱮᱭᱟ ᱥᱟᱨ, ᱟᱭᱢᱟ ᱟᱭᱢᱟ ᱥᱟᱨᱦᱟᱣ ᱱᱚᱣᱟ ᱴᱟᱭᱤᱢ ᱮᱢ ᱞᱟᱹᱜᱤᱫ᱾ ᱟᱨ ᱱᱚᱜᱼᱚ ᱱᱚᱝᱠᱟ ᱧᱮᱞ ᱠᱮᱫᱮᱭᱟ ᱯᱮ ᱡᱚᱱᱛᱩ ᱥᱟᱨ, ᱱᱤᱛᱚᱜ ᱠᱟᱹᱢᱤ ᱠᱚ ᱪᱟᱞᱟᱜ ᱠᱟᱱᱟ ᱟᱭᱢᱟ ᱰᱷᱮᱨ ᱮᱞᱵᱟᱢ ᱞᱟᱹᱜᱤᱫ᱾ ᱟᱨ ᱚᱱᱮ ᱞᱟᱹᱭ ᱠᱮᱫ ᱱᱤᱛᱚᱜ ᱱᱟᱦᱟᱜ ᱥᱴᱮᱡᱽ ᱯᱨᱳᱜᱨᱟᱢ ᱦᱚᱸ ᱯᱟᱥᱮᱡ ᱢᱮᱱᱟᱜ ᱛᱟᱭᱟ ᱚᱠᱟ ᱠᱚᱨᱮ᱾ ᱟᱨ ᱡᱚᱱᱛᱩ ᱥᱟᱨ ᱫᱚ ᱥᱮᱨᱮᱧ ᱦᱚᱸᱭ ᱚᱞ ᱮᱫᱟ, ᱟᱫᱚ ᱚᱱᱟ ᱞᱟᱹᱜᱤᱫ ᱡᱟᱦᱟᱸᱭ ᱯᱮ ᱡᱟᱹᱨᱩᱲᱚᱜ ᱠᱟᱱ ᱠᱷᱟᱡ, ᱡᱳᱜᱟᱡᱳᱜᱽ ᱫᱟᱲᱮᱭᱟᱜᱼᱟ ᱯᱮ, ᱱᱟᱢᱵᱟᱨ ᱢᱟᱭ ᱞᱟᱹᱭ ᱠᱮᱫ᱾ ᱛᱚ ᱢᱟ ᱱᱚᱣᱟ ᱪᱮᱱᱮᱞ ᱨᱮᱯᱮ ᱱᱟᱣᱟ ᱠᱷᱟᱱ ᱱᱚᱣᱟ ᱪᱮᱱᱮᱞ ᱱᱟᱦᱟᱜ ᱥᱟᱵᱥᱠᱨᱟᱭᱤᱵ ᱛᱟᱵᱚᱱ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱱ ᱵᱷᱤᱰᱤᱭᱳ ᱱᱟᱦᱟᱜ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ᱾ ᱢᱟ ᱥᱟᱱᱟᱢ ᱠᱚ ᱡᱚᱦᱟᱨ, ᱟᱨ ᱱᱟᱦᱟᱜ ᱵᱚᱱ ᱧᱟᱯᱟᱢᱟ ᱱᱮᱠᱥᱴ ᱵᱞᱚᱜ ᱨᱮ᱾